ᱟᱞᱮ ᱞᱮ ᱮᱢᱟᱢ ᱠᱟᱱᱟ ᱯᱩᱨᱟᱹ ᱢᱤᱫ ᱥᱮᱨᱢᱟ ᱨᱮᱱᱟᱜ ᱴᱨᱮᱱᱰᱤᱝ ᱨᱤᱞᱥ ᱵᱷᱤᱰᱤᱭᱳ, ᱡᱟᱦᱟᱸ ᱵᱷᱤᱰᱤᱭᱳ ᱠᱚ ᱯᱷᱮᱥᱵᱩᱠ, ᱤᱱᱥᱴᱟᱜᱨᱟᱢ, ᱤᱭᱩᱴᱤᱭᱩᱵᱽ ᱨᱮ ᱟᱯᱞᱳᱰ ᱠᱟᱛᱮ ᱟᱢ ᱟᱢᱟᱜ ᱮᱠᱟᱣᱩᱱᱴ ᱜᱨᱳ ᱥᱟᱶᱛᱮ ᱢᱚᱱᱤᱴᱟᱭᱡᱮᱥᱚᱱ ᱚᱱ ᱛᱟᱢ᱾ ᱚᱞ ᱤᱛᱩᱱ ᱯᱟᱦᱴᱟ ᱥᱮᱫ ᱠᱷᱚᱱ 1 ᱢᱟᱱᱛᱷ ᱞᱟᱦᱟ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱞᱮ ᱥᱴᱟᱨᱴ ᱟᱠᱟᱫᱟ᱾ ᱱᱤᱛ ᱦᱟᱹᱵᱤᱡ ᱛᱮ ᱴᱳᱴᱟᱞ 400 ᱠᱷᱚᱱ ᱦᱚᱸ ᱡᱟᱹᱥᱛᱤ ᱵᱚᱭᱦᱟ ᱢᱤᱥᱤ ᱠᱚ ᱡᱚᱭᱮᱱ ᱟᱠᱟᱫᱟ᱾ ᱯᱨᱟᱭ 50 ᱜᱚᱴᱟᱝ ᱠᱷᱚᱱ ᱦᱚᱸ ᱡᱟᱹᱥᱛᱤ ᱦᱚᱲᱟᱜ ᱯᱷᱮᱥᱵᱩᱠ ᱢᱚᱱᱤᱴᱟᱭᱡᱮᱥᱚᱱ ᱦᱚᱸᱞᱮ ᱚᱱ ᱟᱠᱟᱫ ᱛᱟᱠᱚᱣᱟ᱾ ᱚᱱᱞᱤ 1000 ᱨᱩᱯᱤᱥ ᱥᱮ 1000 ᱴᱟᱠᱟ ᱛᱮ 2000 ᱴᱨᱮᱱᱰᱤᱝ ᱠᱮᱴᱟᱜᱚᱨᱤ ᱨᱮᱱᱟᱜ ᱨᱤᱞᱥ ᱵᱷᱤᱰᱤᱭᱳ ᱞᱮ ᱮᱢᱟᱢᱟ᱾ ᱥᱟᱶᱛᱮ ᱥᱟᱱᱰᱮ ᱠᱤ ᱥᱟᱱᱰᱮ ᱚᱱᱞᱟᱭᱤᱱ ᱠᱞᱟᱥ ᱛᱟᱞᱟᱛᱮ ᱡᱷᱚᱛᱚ ᱞᱮ ᱜᱟᱭᱤᱰ ᱢᱮᱭᱟ᱾ ᱢᱮᱱᱫᱚ ᱯᱷᱮᱥᱵᱩᱠ ᱨᱮ ᱚᱠᱟ ᱠᱟᱹᱢᱤ ᱠᱚᱨᱟᱣ ᱜᱟᱱᱚᱜᱼᱟ, ᱚᱠᱟ ᱠᱟᱹᱢᱤ ᱵᱟᱝ ᱜᱟᱱᱚᱜᱼᱟ, ᱡᱷᱚᱛᱚ ᱞᱮ ᱜᱟᱭᱤᱰ ᱢᱮᱭᱟ᱾ ᱪᱤᱠᱟᱹᱛᱮ ᱠᱚᱯᱤᱨᱟᱭᱤᱴ ᱵᱟᱝ ᱦᱤᱡᱩᱜᱼᱟ, ᱚᱱᱟ ᱦᱚᱸᱞᱮ ᱢᱮᱛᱟᱢᱟ᱾ ᱴᱳᱴᱟᱞ 26 ᱜᱚᱴᱟᱝ ᱠᱮᱴᱟᱜᱚᱨᱤ ᱨᱮᱱᱟᱜ ᱵᱷᱤᱰᱤᱭᱳᱥ ᱠᱚ ᱛᱟᱦᱮᱸ ᱞᱮᱱᱟ᱾ ᱚᱞᱨᱮᱰᱤ 12 ᱜᱚᱴᱟᱝ ᱠᱮᱴᱟᱜᱚᱨᱤ ᱨᱮᱱᱟᱜ ᱵᱷᱤᱰᱤᱭᱳ ᱫᱚ ᱪᱟᱵᱟᱣ ᱟᱠᱟᱱᱟ᱾ ᱡᱟᱦᱟᱸᱭ ᱵᱚᱭᱦᱟ ᱢᱤᱥᱤ ᱠᱚ ᱟᱞᱮᱭᱟᱜ ᱱᱚᱣᱟ ᱥᱳᱥᱟᱞ ᱢᱤᱰᱤᱭᱟ ᱯᱨᱚᱡᱮᱠᱴ ᱨᱮ ᱡᱚᱭᱮᱱ ᱨᱮᱱᱟᱜ ᱤᱪᱪᱷᱟᱹ ᱢᱮᱱᱟᱜ ᱛᱟᱯᱮᱭᱟ ᱥᱮ ᱢᱤᱫ ᱵᱷᱟᱜᱮ ᱥᱳᱥᱟᱞ ᱢᱤᱰᱤᱭᱟ ᱠᱨᱤᱭᱮᱴᱚᱨ ᱵᱮᱱᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱮᱢ ᱟᱠᱟᱱ ᱦᱳᱣᱟᱴᱥᱮᱯ ᱱᱚᱢᱵᱚᱨ ᱨᱮ ᱦᱟᱭ ᱚᱞ ᱠᱟᱛᱮ ᱥᱮᱱᱰ ᱤᱧ ᱯᱮ᱾ ᱵᱟᱹᱠᱤ ᱰᱤᱴᱮᱞᱥ ᱠᱚᱫᱚ ᱚᱸᱰᱮ ᱜᱤᱧ ᱢᱮᱛᱟ ᱯᱮᱭᱟ᱾ ᱟᱨᱦᱚᱸ ᱡᱩᱫᱤ ᱰᱤᱴᱮᱞᱥ ᱛᱮ ᱵᱟᱲᱟᱭ ᱵᱩᱡᱷᱟᱹᱣ ᱯᱮ ᱠᱷᱟᱱ, ᱱᱚᱣᱟ ᱱᱟᱢᱵᱟᱨ ᱨᱮᱜᱮ ᱤᱧ ᱯᱮ ᱠᱚᱞ ᱫᱟᱲᱮᱭᱟᱹᱧᱟ᱾ ᱢᱟ ᱮᱱᱠᱷᱟᱱ ᱞᱚᱜᱚᱱ ᱟᱞᱮᱭᱟᱜ ᱥᱳᱥᱟᱞ ᱢᱤᱰᱤᱭᱟ ᱯᱨᱚᱡᱮᱠᱴ ᱨᱮ ᱡᱚᱭᱮᱱ ᱛᱟᱵᱚᱱ ᱯᱮ ᱟᱨ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾